ᱜᱟᱛᱮ ᱠᱚ, ᱟᱜᱟᱨ ᱟᱯᱮ ᱨᱮᱱ ᱠᱟᱹᱦᱤ ᱜᱟᱨᱞᱯᱷᱨᱮᱱᱰ ᱭᱟ ᱯᱷᱤᱨ ᱠᱳᱭ ᱵᱷᱤ GF ᱠᱚ ᱛᱟᱦᱮᱱ ᱠᱟᱱ ᱛᱟᱯᱮᱭᱟ, ᱭᱟ ᱯᱷᱤᱨ ᱟᱯᱮ ᱨᱮᱱ ᱯᱚᱨᱤᱵᱟᱨ ᱭᱟ ᱜᱤᱫᱽᱨᱟᱹ ᱯᱤᱫᱽᱨᱟᱹ ᱠᱚ ᱢᱮᱞᱟ ᱴᱷᱮᱞᱟ ᱯᱮ ᱤᱫᱤᱭᱮᱫ ᱠᱚᱣᱟ ᱟᱨ ᱩᱱᱠᱩ ᱠᱚ ᱟᱫᱚᱜ ᱠᱟᱱ ᱛᱟᱯᱮᱭᱟ ᱠᱟᱹᱦᱤ ᱢᱮᱞᱟ ᱨᱮ, ᱛᱚ ᱜᱟᱛᱮ ᱠᱚ, ᱚᱱᱠᱟᱱ ᱠᱚᱲᱟ ᱠᱚ ᱞᱟᱹᱜᱤᱫ ᱛᱤᱱᱟᱹᱜ ᱫᱚᱨᱫᱽᱱᱟᱠ ᱥᱚᱢᱚᱥᱥᱟ ᱭᱟ ᱯᱷᱤᱨ ᱛᱤᱱᱟᱹᱜ ᱟᱭᱳᱼᱵᱟᱵᱟ ᱞᱟᱹᱜᱤᱫ ᱩᱱᱠᱩ ᱛᱤᱱᱟᱹᱜ ᱫᱩᱠ ᱠᱟᱛᱷᱟ ᱦᱩᱭᱩᱜ ᱠᱟᱱᱟ ᱠᱤ ᱟᱠᱚ ᱨᱮᱱ ᱜᱤᱫᱽᱨᱟᱹ ᱠᱚ ᱟᱫᱚᱜ ᱠᱟᱱᱟ ᱭᱟ ᱯᱷᱤᱨ ᱵᱟᱹᱦᱩ ᱠᱩᱲᱤ ᱠᱚ ᱟᱫᱚᱜ ᱠᱟᱱᱟ ᱠᱚ ᱢᱮᱞᱟ ᱨᱮ, ᱛᱚ ᱥᱮᱸᱫᱽᱨᱟ ᱥᱮᱸᱫᱽᱨᱟ ᱛᱮᱠᱚ ᱰᱷᱤᱠᱟᱹᱜ ᱠᱟᱱᱟ ᱭᱟ ᱯᱷᱤᱨ ᱠᱚ ᱟᱸᱠ ᱵᱟᱠᱟᱜ ᱠᱟᱱᱟ ᱥᱮ ᱵᱟᱝ᱾ ᱛᱚ ᱟᱸᱠ ᱵᱟᱠᱟᱜ ᱨᱮᱱᱟᱜ ᱠᱳᱭ ᱡᱟᱹᱨᱩᱲ ᱵᱟᱹᱱᱩᱜᱼᱟ᱾ ᱚᱱᱠᱟ ᱜᱮ ᱢᱤᱫᱴᱮᱡ ᱮᱞᱵᱟᱢ ᱵᱷᱤᱰᱤᱭᱳ ᱟᱹᱜᱩ ᱠᱟᱫᱟ, ᱟᱹᱰᱤ ᱨᱳᱢᱟᱱᱴᱤᱠ, ᱟᱹᱰᱤ ᱵᱟᱹᱲᱤᱡ ᱥᱮᱨᱮᱧ, ᱡᱟᱦᱟᱸ ᱫᱚᱠᱚ ᱢᱮᱛᱟᱜᱼᱟ ᱫᱩᱢᱠᱟ ᱵᱟᱡᱟᱨ ᱛᱟᱞᱟᱨᱮ ᱜᱟᱛᱮ ᱛᱤᱧᱟᱭ ᱟᱫ ᱮᱱ, ᱰᱷᱟᱹᱨᱣᱟᱹᱜ ᱰᱷᱟᱹᱨᱣᱟᱹᱜ ᱛᱮᱧ ᱰᱷᱟᱹᱨᱣᱟᱹᱜ ᱞᱮᱱᱠᱷᱟᱱ ᱮᱱᱦᱚᱸ ᱵᱟᱹᱧ ᱧᱟᱢ ᱫᱟᱲᱮᱭᱟᱭ ᱠᱟᱱᱟ, ᱥᱮ ᱵᱟᱝ? ᱟᱹᱰᱤ ᱵᱷᱟᱹᱜᱤ Incoming voice call from Pano Kethabaran. ᱞᱟᱹᱭ ᱯᱮ ᱠᱷᱟᱱ ᱱᱤᱭᱟᱹ ᱵᱷᱤᱰᱤᱭᱳ ᱠᱚ ᱟᱱᱫᱟᱨ ᱚᱠᱚᱭ ᱥᱮᱨᱮᱧ ᱠᱟᱜ ᱛᱟᱵᱚᱱᱟ ᱟᱨ ᱚᱠᱟ ᱨᱮᱵᱚᱱ ᱧᱟᱢᱟ ᱱᱤᱭᱟᱹ ᱨᱮᱱᱟᱜ ᱟᱨ ᱛᱤᱱᱟᱹᱜ motivation. Incoming voice call. ᱫᱩᱢᱠᱟ ᱵᱟᱡᱟᱨ ᱛᱟᱞᱟᱨᱮ ᱜᱟᱛᱮ ᱛᱤᱧᱮ ᱵᱩᱡᱩᱨ ᱟᱠᱟᱱ, ᱰᱷᱟᱹᱨᱣᱟᱹᱜ ᱰᱷᱟᱹᱨᱣᱟᱹᱜ ᱠᱟᱛᱮᱧ ᱥᱮᱸᱫᱽᱨᱟ ᱧᱟᱢᱮ᱾ ᱫᱩᱢᱠᱟ ᱵᱟᱡᱟᱨ ᱛᱟᱞᱟᱨᱮ ᱜᱟᱛᱮ ᱛᱤᱧᱮ ᱵᱩᱡᱩᱨ ᱟᱠᱟᱱ, ᱰᱷᱟᱹᱨᱣᱟᱹᱜ ᱰᱷᱟᱹᱨᱣᱟᱹᱜ ᱠᱟᱛᱮᱧ ᱥᱮᱸᱫᱽᱨᱟ ᱧᱟᱢᱮ᱾ ᱦᱤᱯᱤᱲ ᱦᱤᱯᱤᱲ ᱦᱚᱭ ᱵᱟᱹᱨᱰᱩ ᱦᱤᱡᱩᱜ ᱥᱮᱱᱚᱜ ᱮ ᱢᱤᱛᱟᱹᱧ ᱠᱟᱱᱟ, ᱛᱩᱣᱟᱹ ᱛᱮ ᱵᱚᱦᱚᱜ ᱟᱠᱟᱱ, ᱚᱠᱟ ᱠᱮᱫᱮᱭᱟᱢ ᱢᱟᱥᱩᱢ ᱠᱩᱲᱤ᱾ ᱥᱳ ᱛᱚ ᱜᱟᱛᱮ ᱠᱚ, ᱵᱷᱤᱰᱤᱭᱳ ᱪᱮᱫ ᱞᱮᱠᱟ ᱯᱮ ᱠᱮᱫᱟ? ᱢᱚᱡᱽ ᱠᱟ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱵᱷᱤᱰᱤᱭᱳ ᱥᱟᱵᱥᱠᱨᱟᱭᱤᱵ ᱯᱮ, ᱢᱮᱱᱟᱜᱼᱟ᱾ ᱟᱨ ᱜᱟᱛᱮ ᱠᱚ, ᱱᱤᱭᱟᱹ ᱨᱮᱱᱟᱜ ᱯᱷᱩᱞ ᱵᱷᱤᱰᱤᱭᱳ ᱫᱚ ᱦᱮᱡ ᱥᱮᱴᱮᱨ ᱠᱟᱱᱟ, ᱟᱯᱮ ᱞᱟᱛᱟᱨ ᱨᱮ ᱞᱤᱝᱠ ᱯᱮ ᱧᱮᱞ ᱧᱟᱢᱟ᱾